ᱜᱟᱛᱮ ᱠᱚ, ᱡᱟᱦᱟᱸ ᱛᱷᱟᱢᱵᱽᱱᱮᱞ ᱨᱮᱯᱮ ᱧᱮᱞ ᱠᱮᱫ ᱛᱟᱵᱚᱱᱟ ᱡᱮ ᱜᱚᱡ ᱠᱟᱛᱮ ᱠᱚ ᱟᱠᱟ ᱠᱮᱫᱮᱭᱟ ᱥᱳᱞᱳᱢᱤ, ᱞᱚᱵᱚ ᱦᱟᱸᱥᱫᱟ ᱱᱤᱨᱫᱳᱥ ᱜᱮᱭᱟᱭ᱾ ᱛᱚ ᱱᱚᱣᱟ ᱵᱟᱵᱚᱫ ᱛᱮᱜᱮ ᱵᱚᱱ ᱜᱟᱞᱢᱟᱨᱟᱣᱟ ᱡᱮ ᱱᱚᱣᱟ ᱫᱚ ᱡᱟᱦᱟᱸ ᱛᱷᱟᱢᱵᱽᱱᱮᱞ ᱨᱤᱧ ᱮᱢ ᱟᱠᱟᱫᱼᱟ, ᱱᱚᱣᱟ ᱫᱚ ᱥᱟᱹᱨᱤᱭᱟᱜ ᱜᱤᱧ ᱮᱢ ᱟᱠᱟᱫᱼᱟ ᱥᱮ ᱮᱲᱮᱧ ᱚᱞ ᱟᱠᱟᱫᱼᱟ᱾ ᱛᱚ ᱱᱚᱣᱟ ᱵᱷᱤᱰᱤᱭᱳ ᱨᱮ ᱯᱩᱨᱟᱹ ᱛᱟᱦᱮᱱ ᱛᱟᱵᱚᱱ ᱯᱮ᱾ ᱡᱩᱫᱤ ᱱᱚᱣᱟ ᱵᱷᱤᱰᱤᱭᱳ ᱨᱮ ᱯᱩᱨᱟᱹ ᱵᱟᱯᱮ ᱛᱟᱦᱮᱱ ᱛᱟᱵᱚᱱᱟ, ᱛᱚᱵᱮ ᱦᱟᱸᱜ ᱵᱟᱯᱮ ᱵᱟᱰᱟᱭ ᱧᱟᱢ ᱫᱟᱲᱮᱭᱟᱜ ᱛᱟᱵᱚᱱᱟ᱾ ᱛᱚ ᱜᱟᱛᱮ ᱠᱚ, ᱞᱚᱵᱚ ᱦᱟᱸᱥᱫᱟ ᱵᱟᱵᱚᱫ ᱛᱮ ᱟᱹᱰᱤ ᱡᱟᱹᱥᱛᱤ ᱱᱤᱛᱚᱜ ᱪᱟᱨᱪᱟ ᱪᱟᱞᱟᱜ ᱠᱟᱱᱟ, ᱡᱟᱦᱟᱸ ᱫᱚ ᱞᱚᱵᱚ ᱦᱟᱸᱥᱫᱟᱣᱟᱜ, ᱡᱟᱦᱟᱸ ᱡᱩᱫᱤ ᱵᱟᱯᱮ ᱵᱟᱲᱟᱭ ᱛᱟᱵᱚᱱᱟ, ᱛᱚ ᱪᱮᱫ ᱵᱟᱵᱚᱫ ᱛᱮ ᱪᱟᱨᱪᱟ ᱪᱟᱞᱟᱜ ᱠᱟᱱᱟ, ᱚᱱᱟ ᱫᱚ ᱟᱯᱮᱧ ᱞᱟᱹᱭ ᱟᱯᱮᱭᱟ ᱡᱮ ᱢᱤᱫᱴᱮᱱ ᱥᱳᱞᱳᱢᱤ ᱢᱩᱨᱢᱩ ᱧᱩᱛᱩᱢᱟᱱᱟᱜ ᱢᱤᱫᱴᱮᱱ ᱠᱩᱲᱤ ᱛᱟᱦᱮᱸ ᱠᱟᱱᱟ, ᱡᱟᱦᱟᱸ ᱫᱚ ᱵᱮᱝᱜᱟᱞᱳᱨ ᱨᱮ ᱩᱱᱤ ᱛᱟᱦᱮᱱ ᱠᱟᱱ ᱛᱟᱦᱮᱱᱟ᱾ ᱟᱨ ᱩᱱᱤ ᱫᱚ ᱨᱟᱭᱰᱟᱨ ᱠᱩᱲᱤ ᱧᱩᱛᱩᱢ ᱛᱮᱦᱚᱸ ᱩᱱᱤ ᱫᱚᱭ ᱵᱟᱰᱟᱭᱚᱜ ᱠᱟᱱ ᱛᱟᱦᱮᱱᱟ᱾ ᱟᱨ ᱪᱮᱫᱟᱜ ᱮ ᱵᱟᱰᱟᱭᱚᱜ ᱠᱟᱱ ᱛᱟᱦᱮᱱᱟ? ᱪᱮᱫᱟᱜ ᱥᱮ ᱩᱱᱤ ᱫᱚ ᱵᱷᱟᱜᱮ ᱵᱷᱟᱜᱮ ᱚᱱᱠᱟᱱᱟᱜ ᱥᱯᱳᱨᱴ ᱵᱟᱭᱤᱠ ᱩᱱᱤ ᱪᱟᱞᱟᱣᱮᱫ ᱛᱟᱦᱮᱱᱟ᱾ ᱟᱨ ᱩᱱᱤ ᱫᱚ ᱵᱟᱹᱲᱤᱡ ᱯᱷᱨᱤ ᱯᱷᱚᱱᱰ ᱞᱮᱠᱟᱱᱤᱡ ᱠᱩᱲᱤ ᱩᱱᱤ ᱵᱩᱡᱷᱟᱹᱜ ᱠᱟᱱ ᱛᱟᱦᱮᱱᱟ, ᱡᱮ ᱩᱱᱤ ᱟᱵᱚ ᱵᱚᱱ ᱢᱮᱱ ᱫᱟᱲᱮᱭᱟᱜᱼᱟ ᱡᱮ ᱫᱤᱞᱫᱟᱨ ᱠᱩᱲᱤ᱾ ᱩᱱᱤ ᱫᱚ ᱵᱟᱝ ᱫᱚ ᱟᱭᱳᱼᱵᱟᱵᱟᱣᱟᱜ ᱡᱟᱦᱟᱱᱟᱜ ᱢᱟᱱᱮ ᱚᱱᱠᱟᱱᱟᱜ ᱵᱟᱨᱚᱱ ᱛᱟᱦᱮᱸ ᱠᱟᱱ ᱛᱟᱭᱟ, ᱥᱮ ᱟᱨᱦᱚᱸ ᱮᱴᱟᱜ ᱠᱚᱥᱮᱫ ᱵᱟᱨᱚᱱ ᱛᱟᱦᱮᱸ ᱠᱟᱱ ᱛᱟᱭᱟ᱾ ᱡᱮᱢᱚᱱ ᱠᱩᱲᱤ ᱦᱚᱯᱚᱱᱟᱜ ᱫᱚ ᱟᱹᱰᱤ ᱡᱟᱹᱥᱛᱤ ᱵᱟᱨᱚᱱ ᱛᱟᱦᱮᱱ ᱛᱟᱦᱮᱱᱟ, ᱟᱹᱰᱤ ᱡᱟᱹᱥᱛᱤ ᱵᱚᱛᱚᱨ ᱛᱟᱦᱮᱱ ᱛᱟᱦᱮᱱᱟ᱾ ᱩᱱᱠᱩ ᱫᱚ ᱱᱚᱝᱠᱟ ᱯᱷᱨᱤ ᱵᱷᱟᱵᱽ ᱛᱮᱫᱚ ᱵᱟᱠᱚ ᱛᱟᱦᱮᱸ ᱫᱟᱲᱮᱭᱟᱜ ᱛᱟᱦᱮᱱᱟ᱾ ᱢᱮᱱᱠᱷᱟᱱ ᱱᱩᱭ ᱠᱩᱲᱤ ᱡᱟᱦᱟᱸᱭ ᱛᱟᱦᱮᱸ ᱠᱟᱱᱟ, ᱩᱱᱤ ᱫᱚ ᱯᱷᱨᱤ ᱵᱷᱟᱵᱽ ᱛᱮ ᱛᱟᱦᱮᱸ ᱠᱟᱱᱟ, ᱯᱷᱨᱤ ᱢᱟᱭᱤᱱᱰ ᱛᱮ ᱛᱟᱦᱮᱸ ᱠᱟᱱᱟ᱾ ᱠᱚᱲᱟ ᱞᱮᱠᱟᱜᱮ, ᱠᱚᱲᱟ ᱡᱮᱢᱚᱱ ᱠᱚ ᱡᱤᱣᱮᱫᱚᱜ ᱛᱟᱦᱮᱱᱟ, ᱵᱟᱧᱪᱟᱜ ᱛᱟᱦᱮᱱᱟ, ᱠᱚᱲᱟ ᱡᱮᱢᱚᱱ ᱠᱚ ᱵᱮᱵᱚᱦᱟᱨ ᱛᱟᱦᱮᱱᱟ, ᱚᱱᱠᱟᱜᱮ ᱩᱱᱤᱭᱟᱜ ᱵᱮᱵᱚᱦᱟᱨ ᱦᱚᱸ ᱛᱟᱦᱮᱸ ᱠᱟᱱ ᱛᱟᱭᱟ᱾ ᱠᱚᱲᱟ ᱞᱮᱠᱟᱜᱮ ᱩᱱᱤ ᱯᱷᱨᱤ ᱵᱷᱟᱵᱽ ᱛᱮ ᱫᱟᱬᱟ ᱵᱟᱲᱟᱭ ᱠᱟᱱ ᱛᱟᱦᱮᱱᱟ᱾ ᱢᱟᱱᱮ ᱟᱹᱰᱤ ᱢᱟᱱᱮ ᱯᱷᱨᱤ ᱫᱤᱞ ᱠᱩᱲᱤ ᱛᱟᱦᱮᱸ ᱠᱟᱱᱟᱭ᱾ ᱟᱨ ᱚᱱᱮ ᱩᱱᱤ ᱵᱷᱟᱜᱤ ᱵᱷᱟᱜᱤ ᱵᱟᱭᱤᱠ ᱮ ᱪᱟᱞᱟᱣᱮᱫ ᱛᱟᱦᱮᱱᱟ, ᱚᱱᱟᱛᱮ ᱨᱟᱭᱰᱟᱨ ᱠᱩᱲᱤ ᱩᱱᱤ ᱫᱚᱠᱚ ᱢᱮᱛᱟᱭ ᱠᱟᱱ ᱛᱟᱦᱮᱱᱟ᱾ ᱛᱚ ᱤᱧ ᱢᱟ ᱦᱟᱸᱜ ᱞᱟᱦᱟ ᱠᱷᱚᱱ ᱢᱟ ᱵᱟᱹᱧ ᱵᱟᱲᱟᱭ ᱠᱟᱱ ᱛᱟᱦᱮᱱᱟ, ᱢᱮᱱᱠᱷᱟᱱ ᱩᱱᱤ ᱵᱚᱸᱜᱟ ᱛᱟᱞᱟᱭᱮᱱ ᱛᱟᱭᱚᱢ ᱜᱮ ᱦᱟᱸᱜ ᱤᱧ ᱵᱟᱲᱟᱭ ᱠᱮᱜᱼᱟ ᱡᱮ ᱩᱱᱤ ᱥᱟᱞᱟᱜ ᱫᱚ ᱞᱚᱵᱚ ᱦᱟᱸᱥᱫᱟᱣᱟᱜ ᱥᱟᱹᱜᱟᱹᱭ ᱛᱟᱦᱮᱸ ᱞᱮᱱ ᱛᱟᱭᱟ, ᱩᱱᱤᱭᱟᱜ ᱜᱟᱛᱮ ᱥᱟᱹᱜᱟᱹᱭ ᱛᱟᱦᱮᱸ ᱞᱮᱱ ᱛᱟᱭᱟ, ᱩᱱᱤ ᱫᱚ ᱩᱱᱤ ᱨᱮᱱ ᱵᱚᱭᱯᱷᱨᱮᱱᱰ ᱮ ᱛᱟᱦᱮᱸ ᱠᱟᱱᱟ ᱢᱮᱱᱛᱮ ᱚᱱᱟ ᱠᱚ ᱢᱮᱱᱮᱫᱼᱟ ᱠᱚ ᱡᱮ ᱩᱱᱤ ᱨᱟᱭᱰᱟᱨ ᱠᱩᱲᱤ ᱡᱟᱦᱟᱸᱭ ᱠᱟᱱᱟ ᱥᱳᱞᱳᱢᱤ ᱢᱩᱨᱢᱩ, ᱩᱱᱤ ᱨᱮᱱ ᱵᱚᱭᱯᱷᱨᱮᱱᱰ ᱵᱮᱱᱟᱣ ᱞᱮᱱᱟᱭ ᱩᱱᱤ ᱞᱚᱵᱚ ᱦᱟᱸᱥᱫᱟ ᱫᱚ᱾ ᱛᱚ ᱩᱱᱤ ᱡᱟᱦᱟᱸᱭ ᱨᱟᱭᱰᱟᱨ ᱠᱩᱲᱤ ᱜᱮ ᱥᱳᱞᱳᱢᱤ ᱢᱩᱨᱢᱩ ᱜᱮ ᱩᱱᱤ ᱜᱚᱡ ᱮᱱᱟ᱾ ᱢᱤᱫ ᱫᱤᱱ ᱦᱤᱞᱳᱜ ᱱᱚᱝᱠᱟ ᱟᱪᱠᱟ ᱜᱮ ᱠᱷᱚᱵᱚᱨ ᱧᱟᱢ ᱮᱱᱟ ᱡᱮ ᱩᱱᱤ ᱫᱚᱭ ᱯᱟᱹᱥᱤ ᱜᱚᱡ ᱮᱱᱟ᱾ ᱛᱚ ᱚᱱᱟ ᱛᱟᱭᱚᱢ ᱠᱷᱟᱱ ᱜᱮ ᱱᱚᱣᱟ ᱦᱚᱸ ᱪᱟᱨᱪᱟ ᱨᱮ ᱦᱮᱡ ᱮᱱᱟ ᱡᱮ ᱩᱱᱤ ᱫᱚ ᱞᱚᱵᱚ ᱦᱟᱸᱥᱫᱟ ᱠᱷᱟᱹᱛᱤᱨ ᱛᱮᱜᱮ ᱩᱱᱤ ᱫᱚᱭ ᱯᱟᱹᱥᱤ ᱜᱚᱡ ᱮᱱᱟ᱾ ᱢᱮᱱᱠᱷᱟᱱ ᱪᱮᱫ ᱠᱟᱱᱟ ᱚᱨᱤᱡᱤᱱᱟᱞ ᱛᱮ ᱡᱮ ᱞᱚᱵᱚ ᱦᱟᱸᱥᱫᱟ ᱠᱷᱟᱹᱛᱤᱨ ᱛᱮᱜᱮ ᱯᱟᱹᱥᱤ ᱜᱚᱡ ᱟᱠᱟᱱᱟ ᱥᱮ ᱟᱨᱦᱚᱸ ᱮᱴᱟᱜᱟᱜ ᱠᱟᱛᱷᱟ ᱠᱟᱱᱟ, ᱚᱱᱟ ᱫᱚ ᱦᱟᱸᱜ ᱱᱤᱛᱚᱜ ᱦᱚᱸ ᱵᱟᱝ ᱥᱚᱜ ᱥᱮᱴᱮᱡ ᱟᱠᱟᱱᱟ, ᱵᱷᱟᱹᱜᱤ ᱢᱚᱡᱽ ᱛᱮᱫᱚ ᱵᱟᱝ ᱵᱟᱰᱟᱭ ᱠᱟᱱᱟ᱾ ᱠᱷᱟᱹᱞᱤ ᱥᱟᱠ ᱞᱮᱠᱟ ᱜᱮᱠᱚ ᱢᱮᱱᱮᱫᱼᱟ ᱩᱱᱤ ᱠᱷᱟᱹᱛᱤᱨ ᱛᱮᱜᱮ ᱯᱟᱹᱥᱤ ᱜᱚᱡ ᱟᱠᱟᱱᱟ᱾ ᱩᱱᱠᱤᱱᱟᱜ ᱪᱮᱴᱤᱝ ᱦᱚᱸᱠᱚ ᱧᱮᱞ ᱟᱠᱟᱫᱼᱟ, ᱡᱟᱦᱟᱸ ᱦᱳᱣᱟᱴᱥᱮᱯ ᱨᱮ ᱥᱮ ᱡᱟᱦᱟᱸ ᱯᱷᱮᱥᱵᱩᱠ ᱨᱮ ᱥᱮ ᱚᱠᱟ ᱨᱮᱠᱤᱱ ᱪᱮᱴ ᱞᱮᱫᱟ ᱠᱤᱱ, ᱛᱚ ᱚᱱᱟ ᱦᱚᱸᱠᱚ ᱧᱮᱞ ᱟᱠᱟᱫᱼᱟ ᱡᱮ ᱩᱱᱠᱤᱱ ᱪᱮᱫ ᱠᱚᱠᱤᱱ ᱜᱟᱞᱢᱟᱨᱟᱣ ᱠᱟᱱᱟ᱾ ᱚᱱᱟ ᱟᱫᱷᱟᱨ ᱛᱮᱠᱚ ᱢᱮᱱᱮᱫᱼᱟ ᱩᱱᱤ ᱜᱮ ᱴᱚᱨᱪᱟᱨ ᱠᱮᱫᱮᱭᱟ, ᱛᱚ ᱚᱱᱟ ᱠᱷᱟᱹᱛᱤᱨ ᱛᱮᱜᱮ ᱩᱱᱤ ᱫᱚᱭ ᱯᱟᱹᱥᱤ ᱜᱚᱡ ᱮᱱᱟ᱾ ᱢᱮᱱᱠᱷᱟᱱ ᱤᱧ ᱢᱟ ᱱᱚᱣᱟ ᱠᱟᱛᱷᱟᱧ ᱢᱮᱱ ᱛᱟᱵᱚᱱᱟ ᱡᱮ ᱩᱱᱤ ᱫᱚ ᱨᱟᱭᱰᱟᱨ ᱠᱩᱲᱤ ᱛᱟᱦᱮᱸ ᱠᱟᱱᱟ, ᱩᱱᱤ ᱫᱚ ᱯᱷᱨᱤ ᱢᱟᱭᱤᱱᱰ ᱠᱩᱲᱤ ᱛᱟᱦᱮᱸ ᱠᱟᱱᱟ᱾ ᱟᱨ ᱱᱚᱝᱠᱟ ᱦᱚᱸ ᱱᱤᱛᱚᱜ ᱪᱟᱨᱪᱟ ᱨᱮ ᱟᱸᱡᱚᱢᱚᱜ ᱠᱟᱱᱟ ᱡᱮ ᱚᱱᱟ ᱠᱷᱚᱱ ᱞᱟᱦᱟ ᱦᱚᱸ ᱩᱱᱤ ᱨᱮᱱ ᱵᱚᱭᱯᱷᱨᱮᱱᱰ ᱠᱚ ᱛᱟᱦᱮᱸ ᱞᱮᱱ ᱛᱟᱭᱟ, ᱜᱟᱛᱮ ᱠᱚᱲᱟ ᱠᱚ ᱛᱟᱦᱮᱸ ᱞᱮᱱ ᱛᱟᱭᱟ᱾ ᱩᱱᱤ ᱫᱚ ᱞᱟᱦᱟ ᱠᱷᱚᱱ ᱦᱚᱸ ᱟᱹᱰᱤ ᱯᱷᱨᱤ ᱜᱮ ᱛᱟᱦᱮᱸ ᱠᱟᱱᱟ᱾ ᱛᱚ ᱚᱱᱟ ᱞᱮᱠᱟ ᱫᱚ ᱱᱚᱝᱠᱟ ᱫᱚ ᱵᱟᱝ ᱵᱩᱡᱷᱟᱹᱜ ᱠᱟᱱᱟ ᱡᱮ ᱩᱱᱤ ᱫᱚ ᱦᱟᱸᱜ ᱩᱱᱤ ᱪᱮ ᱯᱟᱹᱥᱤ ᱜᱚᱡᱚᱜᱼᱟ ᱥᱮ ᱱᱚᱣᱟ ᱠᱟᱫᱟᱢᱮ ᱩᱴᱷᱟᱹᱣᱟ ᱥᱮ ᱱᱚᱣᱟ ᱠᱟᱛᱷᱟᱭ ᱨᱟᱠᱟᱵᱟ ᱡᱮ, ᱥᱮ ᱱᱚᱣᱟ ᱢᱚᱱᱮ ᱨᱮ ᱦᱩᱭᱩᱜ ᱛᱟᱭᱟ ᱡᱮ ᱤᱧ ᱞᱚᱵᱚ ᱦᱟᱸᱥᱫᱟ ᱡᱩᱫᱤ ᱵᱟᱭ ᱟᱯᱱᱟᱨ ᱫᱤᱧ ᱠᱟᱱᱟ ᱛᱚ ᱤᱧ ᱯᱟᱹᱥᱤ ᱜᱚᱡᱚᱜᱼᱟ, ᱚᱱᱠᱟ ᱫᱚ ᱦᱟᱸᱜ ᱵᱟᱝ ᱵᱩᱡᱷᱟᱹᱜ ᱠᱟᱱᱟ᱾ ᱛᱚ ᱫᱮᱞᱟ ᱟᱵᱚ ᱵᱚᱱ ᱱᱚᱣᱟ ᱵᱚᱱ ᱜᱟᱞᱢᱟᱨᱟᱣ ᱞᱟᱹᱜᱤᱫ ᱡᱮ ᱡᱟᱦᱟᱸ ᱩᱱᱤ ᱯᱟᱹᱥᱤ ᱜᱚᱡ ᱮᱱᱟ, ᱩᱱᱤ ᱫᱚ ᱪᱮᱫ ᱟᱡᱛᱮ ᱯᱟᱹᱥᱤ ᱜᱚᱡ ᱮᱱᱟ ᱥᱮ ᱦᱚᱲ ᱠᱚ ᱜᱚᱡ ᱟᱠᱟᱫᱮᱭᱟ ᱥᱮ ᱪᱮᱫ ᱠᱟᱱᱟ, ᱥᱮ ᱞᱚᱵᱚ ᱦᱟᱸᱥᱫᱟ ᱠᱚ ᱯᱷᱟᱸᱥᱟᱣ ᱤᱫᱤ ᱠᱟᱱᱟ? ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱡᱟᱦᱟᱸ ᱛᱤᱱᱟᱹᱜ ᱜᱮ ᱤᱧ ᱱᱚᱣᱟ ᱵᱷᱤᱰᱤᱭᱳ ᱨᱮ ᱡᱩᱫᱤ ᱥᱟᱹᱨᱤᱧ ᱢᱮᱱᱮᱫᱼᱟ ᱛᱚ ᱚᱱᱟ ᱥᱟᱹᱨᱤ ᱵᱟᱛᱟᱣ ᱛᱟᱵᱚᱱ ᱯᱮ, ᱡᱩᱫᱤ ᱮᱲᱮᱧ ᱢᱮᱱᱮᱫᱼᱟ ᱛᱚ ᱮᱲᱮ ᱜᱮ ᱢᱮᱱ ᱛᱟᱵᱚᱱ ᱯᱮ᱾ ᱟᱨ ᱡᱩᱫᱤ ᱡᱟᱦᱟᱱᱟᱜ ᱡᱩᱫᱤ ᱥᱟᱹᱨᱤ ᱡᱟᱭᱜᱟ ᱨᱮ ᱡᱩᱫᱤ ᱮᱲᱮᱧ ᱢᱮᱱᱮᱫᱼᱟ, ᱮᱲᱮ ᱡᱟᱭᱜᱟ ᱨᱮ ᱡᱩᱫᱤ ᱥᱟᱹᱨᱤᱧ ᱢᱮᱱᱮᱫᱼᱟ, ᱛᱚ ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ ᱟᱨ ᱵᱷᱟᱹᱜᱤᱭᱟᱜ ᱥᱩᱡᱷᱟᱹᱣ ᱮᱢ ᱛᱟᱵᱚᱱ ᱯᱮ᱾ ᱛᱚ ᱤᱧ ᱫᱚ ᱱᱚᱣᱟᱧ ᱢᱮᱱᱟ, ᱩᱱᱤ ᱡᱟᱦᱟᱸᱭ ᱜᱟᱛᱮ ᱠᱚᱲᱟ ᱠᱟᱱᱟᱭ ᱩᱱᱤ ᱥᱮᱫ ᱠᱷᱚᱡ ᱜᱮ ᱱᱚᱣᱟ ᱠᱟᱛᱷᱟ ᱦᱮᱡ ᱮᱱᱟ᱾ ᱤᱧ ᱢᱟ ᱦᱟᱸᱜ ᱱᱚᱣᱟ ᱜᱤᱧ ᱢᱮᱱᱮᱫ ᱛᱟᱦᱮᱱᱟ ᱡᱮ ᱦᱩᱭ ᱫᱟᱲᱮᱭᱟᱜᱼᱟ ᱞᱚᱵᱚ ᱦᱟᱸᱥᱫᱟ ᱠᱷᱟᱹᱛᱤᱨ ᱛᱮᱜᱮ ᱩᱱᱤ ᱜᱚᱡ ᱟᱠᱟᱱᱟ, ᱢᱮᱱᱠᱷᱟᱱ ᱩᱱᱤ ᱜᱟᱛᱮ ᱠᱚᱲᱟ, ᱤᱧ ᱡᱚᱠᱷᱚᱱᱤᱧ ᱢᱮᱱ ᱠᱮᱜᱼᱟ ᱡᱮ ᱩᱱᱤ ᱞᱚᱵᱚ ᱦᱟᱸᱥᱫᱟ ᱠᱷᱟᱹᱛᱤᱨ ᱛᱮ ᱜᱚᱡ ᱮᱱᱟ, ᱢᱮᱱᱠᱷᱟᱱ ᱜᱟᱛᱮ ᱠᱚᱲᱟ ᱱᱚᱣᱟ ᱠᱟᱛᱷᱟᱭ ᱢᱮᱱ ᱠᱮᱜᱼᱟ ᱡᱮ ᱵᱟᱝᱟ, ᱱᱚᱣᱟ ᱠᱚ ᱡᱟᱦᱟᱸ ᱠᱚ ᱢᱮᱱᱮᱜᱼᱟ, ᱱᱚᱣᱟ ᱢᱟᱠᱚ ᱡᱚᱛᱚ ᱦᱚᱲ ᱠᱚ ᱢᱮᱱᱮᱫ ᱜᱮ ᱩᱱᱤ ᱠᱷᱟᱹᱛᱤᱨ ᱮ ᱯᱟᱹᱥᱤ ᱜᱚᱡ ᱮᱱᱟ, ᱯᱟᱹᱥᱤ ᱜᱚᱡ ᱮᱱᱟ, ᱯᱟᱹᱥᱤ ᱜᱚᱡ ᱮᱱᱟ, ᱢᱮᱱᱠᱷᱟᱱ ᱞᱚᱵᱚ ᱦᱟᱸᱥᱫᱟ ᱠᱷᱟᱹᱛᱤᱨ ᱜᱮ ᱯᱟᱹᱥᱤ ᱜᱚᱡ ᱮᱱᱟ᱾ ᱢᱮᱱᱠᱷᱟᱱ ᱱᱚᱣᱟ ᱦᱚᱸᱛᱚ ᱦᱩᱭᱩᱜᱼᱟ ᱡᱮ ᱩᱱᱤ ᱫᱚ ᱵᱟᱭ ᱯᱟᱹᱥᱤ ᱜᱚᱡ ᱟᱠᱟᱱᱟ, ᱯᱟᱹᱥᱤ ᱫᱚ ᱦᱟᱸᱜ ᱵᱟᱭ ᱯᱟᱹᱥᱤ ᱟᱠᱟᱱᱟ᱾ ᱚᱱᱟ ᱠᱟᱛᱷᱟ ᱩᱱᱤᱭ ᱢᱮᱱ ᱠᱮᱜᱼᱟ ᱡᱮ ᱩᱱᱤ ᱫᱚ ᱦᱟᱸᱜ ᱵᱟᱭ ᱯᱟᱹᱥᱤ ᱟᱠᱟᱱᱟ᱾ ᱪᱤᱠᱟᱹᱛᱮ ᱵᱟᱭ ᱯᱟᱹᱥᱤ ᱟᱠᱟᱱᱟ? ᱩᱱᱤ ᱢᱮᱱᱮᱜᱼᱟ ᱟᱹᱰᱤ ᱜᱟᱱ ᱫᱤᱠᱩ ᱠᱚᱲᱟ ᱥᱟᱞᱟᱜ ᱦᱚᱸ ᱥᱟᱹᱜᱟᱹᱭ ᱛᱟᱦᱮᱸ ᱞᱮᱱ ᱛᱟᱭᱟ ᱥᱮ ᱟᱨᱦᱚᱸ ᱮᱴᱟᱜ ᱠᱚ ᱥᱟᱞᱟᱜ ᱦᱚᱸ ᱥᱟᱹᱜᱟᱹᱭ ᱛᱟᱦᱮᱸ ᱞᱮᱱ ᱛᱟᱭᱟ᱾ ᱛᱚ ᱱᱚᱝᱠᱟ ᱛᱚ ᱵᱟᱝ ᱦᱩᱭ ᱟᱠᱟᱱᱟ ᱡᱮ ᱩᱱᱠᱩ ᱠᱚ ᱨᱟᱹᱜᱤᱭᱮᱱᱟ ᱞᱚᱵᱚ ᱥᱟᱞᱟᱜ ᱥᱟᱹᱜᱟᱹᱭ ᱫᱚᱦᱚ ᱠᱮᱫ ᱛᱮ, ᱟᱨ ᱩᱱᱠᱩ ᱟᱠᱚ ᱜᱮ ᱦᱟᱸᱜ ᱠᱚ ᱜᱚᱡ ᱠᱮᱫᱮᱭᱟ, ᱜᱚᱡ ᱠᱟᱛᱮ ᱩᱱᱤ ᱠᱚ ᱟᱠᱟ ᱠᱟᱫᱮᱭᱟ᱾ ᱟᱨ ᱟᱠᱟ ᱠᱟᱛᱮ ᱛᱟᱭᱚᱢ ᱛᱮ ᱠᱷᱚᱵᱚᱨ ᱵᱟᱰᱟᱭᱮᱱᱟ ᱡᱮ ᱩᱱᱤ ᱫᱚᱭ ᱯᱟᱹᱥᱤ ᱜᱚᱡ ᱮᱱᱟ᱾ ᱟᱨ ᱛᱟᱭᱚᱢ ᱛᱮ ᱦᱟᱸᱜ ᱞᱚᱵᱚ ᱩᱱᱤ ᱴᱷᱮᱡ ᱠᱚ ᱯᱷᱟᱸᱥᱟᱣ ᱤᱫᱤ ᱠᱟᱱᱟ ᱡᱮ ᱞᱚᱵᱚ ᱠᱷᱟᱹᱛᱤᱨ ᱮ ᱯᱟᱹᱥᱤ ᱜᱚᱡ ᱮᱱᱟ, ᱱᱚᱝᱠᱟ ᱦᱚᱸᱛᱚ ᱦᱩᱭ ᱫᱟᱲᱮᱭᱟᱜᱼᱟ᱾ ᱢᱮᱱᱠᱷᱟᱱ ᱚᱱᱟ ᱫᱚ ᱦᱟᱸᱜ ᱤᱧ ᱯᱩᱨᱟᱹᱯᱩᱨᱤ ᱵᱟᱹᱧ ᱵᱟᱲᱟᱭᱟ ᱡᱮ ᱪᱮᱫ ᱞᱮᱠᱟ ᱚᱵᱚᱥᱛᱷᱟ ᱨᱮ ᱩᱱᱤ ᱠᱚ ᱧᱟᱢ ᱟᱠᱟᱫᱮᱭᱟ᱾ ᱛᱚ ᱚᱱᱟ ᱢᱤᱫᱴᱮᱱ ᱡᱟᱡᱽ ᱨᱮᱱᱟᱜ ᱠᱟᱛᱷᱟ ᱠᱟᱱᱟ ᱡᱮ ᱪᱮᱫ ᱞᱮᱠᱟ ᱩᱱᱤ ᱚᱵᱚᱥᱛᱷᱟ ᱨᱮᱠᱚ ᱧᱟᱢ ᱟᱠᱟᱫᱮᱭᱟ, ᱟᱨ ᱚᱱᱟ ᱡᱟᱸᱪ ᱦᱚᱸ ᱦᱩᱭᱩᱜ ᱞᱟᱹᱠᱛᱤ ᱠᱟᱱᱟ ᱡᱮ ᱥᱟᱹᱨᱤᱜᱮ ᱩᱱᱤ ᱫᱚ ᱟᱡ ᱛᱮᱜᱮ ᱯᱟᱹᱥᱤᱭᱮᱱᱟ ᱥᱮ ᱦᱚᱲ ᱠᱚ ᱚᱸᱰᱮ ᱠᱚ ᱟᱠᱟ ᱦᱚᱴᱚ ᱟᱠᱟᱫᱮᱭᱟ, ᱚᱱᱟ ᱧᱮᱞ ᱦᱩᱭᱩᱜᱼᱟ᱾ ᱢᱮᱱᱠᱷᱟᱱ ᱦᱩᱭ ᱫᱟᱲᱮᱭᱟᱜᱼᱟ ᱚᱱᱟ ᱫᱚ ᱥᱚᱜ ᱥᱮᱴᱮᱡ ᱟᱠᱟᱫ ᱜᱮᱭᱟ ᱠᱚ, ᱟᱨ ᱚᱱᱟ ᱠᱷᱟᱹᱛᱤᱨ ᱠᱚ ᱢᱮᱱᱮᱫᱼᱟ ᱡᱮ ᱩᱱᱤ ᱫᱚ ᱯᱟᱹᱥᱤ ᱜᱚᱡ ᱮᱱᱟ ᱟᱡ ᱛᱮᱜᱮ᱾ ᱢᱮᱱᱠᱷᱟᱱ ᱡᱩᱫᱤ ᱵᱟᱠᱚ ᱥᱚᱜ ᱥᱮᱴᱮᱡ ᱟᱠᱟᱫᱟ, ᱚᱱᱟ ᱵᱟᱠᱚ ᱧᱮᱞ ᱟᱠᱟᱫᱟ, ᱯᱩᱨᱟᱹᱯᱩᱨᱤ ᱵᱟᱠᱚ ᱠᱷᱚᱡᱽ ᱟᱠᱟᱫᱟ ᱥᱮ ᱧᱮᱞ ᱟᱠᱟᱫᱟ ᱠᱚ, ᱡᱟᱸᱪ ᱟᱠᱟᱫᱟ ᱠᱚ, ᱚᱱᱟ ᱡᱟᱸᱪ ᱦᱩᱭᱩᱜ ᱞᱟᱹᱠᱛᱤ ᱠᱟᱱᱟ ᱡᱮ ᱩᱱᱤ ᱫᱚ ᱟᱡ ᱛᱮᱜᱮ ᱯᱟᱹᱥᱤ ᱜᱚᱡ ᱮᱱᱟ ᱥᱮ ᱩᱱᱤ ᱠᱚ ᱟᱠᱟᱣ ᱟᱠᱟᱫᱮᱭᱟ ᱟᱨ ᱞᱚᱵᱚ ᱦᱟᱸᱥᱫᱟ ᱠᱚ ᱯᱷᱟᱸᱥᱟᱣ ᱮᱫᱮ ᱠᱟᱱᱟ᱾ ᱛᱚ ᱱᱚᱣᱟ ᱫᱚ ᱦᱟᱸᱜ ᱤᱧᱨᱮᱱ ᱜᱟᱛᱮ ᱠᱚᱲᱟ ᱱᱚᱝᱠᱟ ᱠᱟᱛᱷᱟᱭ ᱢᱮᱱ ᱠᱮᱜᱼᱟ, ᱚᱱᱟ ᱠᱷᱟᱹᱛᱤᱨ ᱛᱮ ᱱᱚᱣᱟ ᱠᱟᱛᱷᱟ ᱫᱚᱧ ᱢᱮᱱᱮᱫᱼᱟ᱾ ᱤᱧ ᱛᱮᱫᱚ ᱦᱟᱸᱜ ᱱᱚᱣᱟ ᱠᱟᱛᱷᱟ ᱫᱚ ᱵᱟᱹᱧ ᱢᱮᱱᱮᱫᱼᱟ ᱡᱮ ᱩᱱᱤ ᱫᱚ ᱦᱟᱸᱜ ᱠᱚ ᱟᱠᱟᱣ ᱟᱠᱟᱫᱮᱭᱟ, ᱯᱟᱹᱥᱤ ᱠᱟᱛᱮ ᱠᱚ, ᱢᱟᱱᱮ ᱟᱠᱟ ᱠᱟᱛᱮ ᱦᱟᱸᱜ ᱠᱚ ᱯᱟᱹᱥᱤ ᱵᱟᱵᱮᱨ ᱨᱮᱠᱚ ᱚᱱᱟ ᱠᱚ ᱟᱠᱟᱣ ᱟᱠᱟᱫᱮᱭᱟ ᱟᱨ ᱞᱚᱵᱚ ᱦᱟᱸᱥᱫᱟ ᱠᱚ ᱯᱷᱟᱸᱥᱟᱣ ᱮᱫᱮ ᱠᱟᱱᱟ᱾ ᱱᱚᱣᱟ ᱫᱚ ᱜᱟᱛᱮ ᱠᱚᱲᱟᱭ ᱢᱮᱱᱮᱫ ᱛᱮ ᱤᱧ ᱱᱚᱣᱟ ᱠᱟᱛᱷᱟ ᱤᱧ ᱱᱚᱣᱟᱧ ᱢᱮᱱ ᱠᱮᱜᱼᱟ ᱟᱨ ᱛᱷᱟᱢᱵᱱᱮᱞ ᱨᱮᱦᱚᱸ ᱱᱚᱣᱟ ᱠᱟᱛᱷᱟᱧ ᱚᱞ ᱠᱮᱫ ᱛᱟᱵᱚᱱᱟ᱾ ᱛᱚ ᱟᱯᱮᱭᱟᱜ ᱪᱮᱫ ᱦᱩᱫᱤᱥ ᱢᱮᱱᱟᱜ ᱛᱟᱯᱮᱭᱟ, ᱛᱚ ᱚᱱᱟ ᱟᱯᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱥᱟᱶᱛᱮ ᱟᱯᱮ ᱡᱩᱫᱤ ᱞᱚᱵᱚ ᱟᱹᱛᱩ ᱥᱩᱨ ᱨᱮᱱ ᱠᱟᱱᱟ ᱯᱮ ᱥᱮ ᱥᱚᱞᱚᱢᱤ ᱟᱹᱛᱩ ᱥᱩᱨ ᱨᱮᱱ ᱠᱟᱱᱟ ᱯᱮ, ᱛᱚ ᱚᱱᱟ ᱟᱹᱛᱩ ᱥᱩᱨ ᱨᱮᱱ ᱠᱟᱱᱟ ᱯᱮ, ᱛᱚ ᱟᱯᱮ ᱱᱚᱣᱟ ᱦᱚᱸ ᱯᱟᱛᱟ ᱞᱟᱜᱟᱣ ᱛᱟᱵᱚᱱ ᱯᱮ, ᱥᱮ ᱟᱠᱚ ᱚᱲᱟᱜ ᱨᱮᱱ ᱡᱩᱫᱤ ᱱᱚᱣᱟ ᱵᱷᱤᱰᱤᱭᱳ ᱯᱮ ᱧᱮᱞᱮᱫᱼᱟ ᱥᱮ ᱟᱠᱚᱨᱮᱱ ᱯᱮᱲᱟ ᱯᱮ ᱧᱮᱞᱮᱫᱼᱟ, ᱛᱚ ᱚᱱᱟ ᱦᱚᱸ ᱯᱟᱛᱟ ᱞᱟᱜᱟᱣ ᱛᱟᱵᱚᱱ ᱯᱮ ᱡᱮ ᱥᱚᱞᱚᱢᱤ ᱢᱩᱨᱢᱩ ᱫᱚ ᱩᱱᱤ ᱫᱚ ᱟᱡᱛᱮ ᱯᱟᱹᱥᱤ ᱜᱚᱡ ᱮᱱᱟ ᱥᱮ ᱚᱸᱰᱮ ᱚᱱᱠᱟᱜᱮ ᱯᱟᱹᱥᱤ ᱞᱮᱠᱟ ᱩᱱᱤ ᱠᱚ ᱟᱠᱟ ᱦᱚᱴᱚ ᱠᱟᱫᱮᱭᱟ, ᱡᱟᱦᱟᱸᱛᱮ ᱟᱵᱚ ᱵᱚ ᱢᱮᱱᱫᱟ ᱡᱮ ᱩᱱᱤ ᱫᱚᱭ ᱯᱟᱹᱥᱤ ᱜᱚᱡ ᱮᱱᱟ᱾ ᱛᱚ ᱱᱚᱣᱟ ᱦᱚᱸ ᱢᱤᱫᱴᱮᱱ ᱡᱟᱸᱪ ᱨᱮᱱᱟᱜ ᱠᱟᱛᱷᱟ ᱠᱟᱱᱟ᱾ ᱛᱚ ᱚᱱᱟ ᱦᱚᱸ ᱡᱟᱸᱪ ᱦᱩᱭᱩᱜ ᱞᱟᱹᱠᱛᱤ ᱠᱟᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱤᱱᱟᱹᱜᱤᱧ ᱢᱮᱱ ᱛᱟᱵᱚᱱᱟ᱾ ᱟᱹᱰᱤᱜᱟᱱ ᱦᱚᱲ ᱯᱟᱞᱮ ᱯᱮ ᱨᱟᱹᱜᱤᱜ ᱠᱟᱱ ᱛᱟᱵᱚᱱᱟ, ᱢᱮᱱᱠᱷᱟᱱ ᱠᱟᱛᱷᱟ ᱫᱚ ᱫᱚᱦᱚ ᱞᱟᱹᱠᱛᱤ ᱠᱟᱱᱟ, ᱡᱟᱦᱟᱸ ᱢᱚᱱᱮᱨᱮ ᱨᱟᱠᱟᱵ ᱠᱟᱱᱟ ᱚᱱᱟ ᱠᱚ ᱠᱟᱛᱷᱟ ᱫᱚ᱾ ᱪᱮᱫᱟᱜ ᱥᱮ ᱡᱟᱸᱪ ᱵᱟᱲᱦᱤᱭᱟ ᱛᱮ ᱦᱩᱭᱩᱜ ᱞᱟᱹᱠᱛᱤ ᱠᱟᱱᱟ᱾ ᱪᱮᱫᱟᱜ ᱥᱮ ᱚᱠᱚᱭ ᱜᱮ ᱱᱤᱨᱫᱳᱥ ᱦᱚᱲ ᱫᱚ ᱡᱮᱢᱚᱱ ᱚᱱᱟᱨᱮ ᱵᱟᱠᱚ ᱥᱟᱵᱚᱜ, ᱱᱤᱨᱫᱳᱥ ᱦᱚᱲ ᱫᱚ ᱡᱮᱢᱚᱱ ᱥᱟᱡᱟ ᱵᱟᱠᱚ ᱧᱟᱢ, ᱡᱟᱦᱟᱸᱭ ᱫᱳᱥ ᱟᱠᱟᱫᱟ ᱩᱱᱤ ᱜᱮ ᱡᱮᱢᱚᱱ ᱥᱟᱡᱟᱭ ᱧᱟᱢ, ᱪᱟᱦᱮ ᱞᱚᱵᱚ ᱦᱩᱭᱮᱱ, ᱪᱟᱦᱮ ᱟᱨᱦᱚᱸ ᱩᱱᱤ ᱫᱤᱠᱩ ᱠᱚᱲᱟᱭ ᱦᱩᱭᱮᱱ, ᱪᱟᱦᱮ ᱟᱨᱦᱚᱸ ᱡᱟᱦᱟᱸᱭ ᱜᱮᱠᱚ ᱦᱩᱭᱮᱱ, ᱡᱮ ᱡᱟᱦᱟᱸᱭ ᱫᱳᱥ ᱟᱠᱟᱫᱟ ᱩᱱᱤ ᱜᱮ ᱥᱟᱡᱟ ᱧᱟᱢ ᱞᱟᱹᱠᱛᱤ ᱠᱟᱱᱟ, ᱡᱟᱦᱟᱸᱭ ᱵᱟᱭ ᱫᱳᱥ ᱟᱠᱟᱫᱟ ᱩᱱᱤ ᱫᱚ ᱥᱟᱡᱟ ᱵᱟᱝ ᱧᱟᱢ ᱞᱟᱹᱠᱛᱤ ᱠᱟᱱᱟ᱾ ᱴᱷᱤᱠ ᱜᱮᱭᱟ, ᱢᱟ ᱥᱟᱱᱟᱢ ᱠᱚ ᱢᱩᱪᱟᱹᱫ ᱡᱚᱦᱟᱨ᱾